ᱵᱟᱫ᱾ ᱛᱚ ᱟᱨᱦᱚᱸ ᱵᱟᱨᱭᱟ ᱯᱚᱛᱨᱤᱠᱟ ᱩᱪᱷᱟᱹᱱ ᱮᱱᱟ, ᱚᱱᱟ ᱫᱚ ᱵᱤᱦᱟᱨ ᱥᱚᱨᱠᱟᱨ, ᱚᱠᱟ ᱫᱚ ᱱᱚᱰᱮ ᱡᱷᱟᱲᱠᱷᱚᱸᱰ ᱟᱨ ᱵᱤᱦᱟᱨ ᱢᱤᱫ ᱜᱮ ᱛᱟᱦᱮᱸ ᱠᱟᱱᱟ, ᱚᱸᱰᱮ ᱵᱤᱦᱟᱨ ᱥᱚᱨᱠᱟᱨ ᱦᱚᱛᱮᱛᱮ ᱦᱚᱲ ᱥᱚᱢᱵᱟᱫ ᱯᱚᱛᱨᱤᱠᱟ ᱮᱦᱚᱵ ᱮᱱᱟ᱾ ᱟᱨ ᱚᱱᱟ ᱨᱮᱱ ᱥᱟᱥᱟᱯᱲᱟᱣᱤᱡ ᱫᱚ ᱰᱟᱠᱛᱟᱨ ᱰᱚᱢᱟᱱ ᱥᱟᱦᱩ ᱥᱟᱹᱱᱤᱨᱮ ᱛᱟᱦᱮᱸ ᱠᱟᱱᱟ᱾ ᱟᱨ ᱩᱱᱤᱭᱟᱜ ᱥᱟᱯᱲᱟᱣ ᱥᱟᱡᱟᱣ ᱛᱮ ᱟᱹᱰᱤ ᱢᱚᱡᱽ ᱛᱮ, ᱟᱹᱰᱤ ᱵᱮᱥ ᱛᱮ ᱚᱱᱟ ᱯᱚᱛᱨᱤᱠᱟ ᱪᱟᱞᱟᱣ ᱮᱱᱟ᱾ ᱟᱨ ᱚᱱᱟ ᱯᱚᱛᱨᱤᱠᱟ ᱨᱮ ᱟᱭᱢᱟ ᱰᱷᱮᱨ ᱢᱚᱡᱽ ᱢᱚᱡᱽ ᱜᱟᱹᱠᱷᱩᱲ ᱚᱱᱚᱞᱤᱭᱟᱹ ᱚᱱᱟ ᱠᱚ ᱵᱮᱱᱟᱣᱮᱱ ᱛᱟᱵᱚᱱᱟ᱾ ᱟᱨ ᱩᱱᱠᱩ ᱫᱚ ᱱᱤᱛ ᱦᱟᱹᱵᱤᱡ ᱦᱚᱸ ᱢᱮᱱᱟᱜ ᱠᱚᱜᱮᱭᱟ᱾ ᱡᱮᱭᱥᱮ ᱦᱩᱭᱱᱟ ᱱᱟᱨᱟᱭᱚᱱ ᱥᱚᱨᱮᱱ ᱛᱚᱲᱮ ᱥᱩᱛᱟᱹᱢ, ᱚᱠᱚᱭ ᱵᱚᱸᱜᱟ ᱛᱟᱞᱟᱭᱮᱱ, ᱩᱱᱤ ᱦᱚᱸ ᱱᱚᱣᱟ ᱯᱚᱛᱨᱤᱠᱟ ᱠᱷᱚᱱ ᱜᱮ ᱦᱮᱡ ᱮᱱᱟ᱾ ᱤᱱᱟᱹ ᱠᱟᱛᱮ ᱵᱟᱞ ᱠᱤᱥᱳᱨ ᱵᱟᱥᱠᱮ ᱟᱨᱢᱟᱱ, ᱩᱱᱤ ᱱᱚᱣᱟ ᱯᱚᱛᱨᱤᱠᱟ, ᱩᱱᱤ ᱱᱚᱣᱟ ᱠᱷᱚᱱ ᱜᱮ ᱮᱦᱚᱵ ᱡᱟᱱᱟᱢ ᱞᱮᱱᱟᱭ, ᱭᱟᱱᱤ ᱱᱚᱣᱟ ᱥᱟᱶᱦᱮᱫ ᱡᱮᱜᱮᱛ ᱨᱮ᱾ ᱟᱨ ᱱᱚᱣᱟ ᱯᱚᱛᱨᱤᱠᱟ ᱪᱟᱞᱟᱣ ᱨᱮᱭᱟᱜ, ᱥᱟᱥᱟᱯᱲᱟᱣ ᱨᱮᱭᱟᱜ ᱟᱹᱛ ᱚᱯᱥᱚᱨ ᱦᱚᱸᱭ ᱧᱟᱢ ᱞᱮᱫᱼᱟ᱾ ᱤᱱᱟᱹ ᱵᱟᱫ ᱫᱚ ᱯᱷᱤᱨ ᱟᱨᱦᱚᱸ ᱵᱟᱵᱩᱞᱟᱞ ᱢᱩᱨᱢᱩ ᱟᱹᱫᱤᱵᱟᱹᱥᱤ, ᱩᱱᱤ ᱦᱚᱸ ᱱᱚᱣᱟ ᱯᱚᱛᱨᱤᱠᱟᱭ ᱪᱟᱞᱟᱣ ᱞᱮᱫᱼᱟ, ᱩᱱᱤ ᱥᱟᱥᱟᱯᱲᱟᱣ ᱦᱩᱫᱟᱹ ᱨᱮ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱟᱵᱚ ᱛᱟᱞᱟᱨᱮ ᱚᱠᱚᱭ ᱵᱚᱱ ᱧᱮᱞᱮ ᱠᱟᱱ ᱢᱟᱱ ᱪᱩᱱᱰᱟᱹ ᱥᱚᱨᱮᱱ ᱥᱤᱯᱟᱹᱦᱤ, ᱱᱩᱭ ᱦᱚᱸ ᱱᱚᱣᱟ ᱯᱚᱛᱨᱤᱠᱟ ᱨᱮᱱ ᱥᱟᱥᱟᱯᱲᱟᱣᱤᱡ ᱫᱚᱭ ᱛᱟᱦᱮᱸ ᱠᱟᱱᱟ᱾ ᱟᱨ ᱥᱚᱨᱠᱟᱨ ᱦᱚᱛᱮᱛᱮ ᱱᱚᱣᱟ ᱯᱚᱛᱨᱤᱠᱟ ᱫᱚᱭ ᱪᱟᱞᱟᱜ ᱠᱟᱱ ᱤᱭᱟᱹᱛᱮ ᱢᱚᱡᱽ ᱜᱮ ᱪᱟᱞᱟᱣ ᱦᱮᱡ ᱮᱱᱟ᱾ ᱟᱨ ᱟᱭᱢᱟ ᱚᱱᱚᱞᱤᱭᱟᱹ, ᱚᱱᱚᱬᱦᱤᱭᱟᱹ, ᱠᱟᱹᱦᱱᱤᱭᱟᱹ ᱮᱢᱟᱱ ᱱᱚᱣᱟ ᱯᱚᱛᱨᱤᱠᱟ ᱨᱮᱠᱚ ᱦᱮᱡ ᱮᱱ ᱛᱟᱵᱚᱱᱟ᱾ ᱟᱨ ᱱᱤᱛ ᱦᱟᱹᱵᱤᱡ ᱚᱱᱟ ᱨᱮᱭᱟᱜ ᱡᱚ ᱜᱮ ᱱᱚᱜᱼᱚᱭ ᱵᱚᱱ ᱧᱮᱞ ᱧᱟᱢᱮᱫ ᱠᱟᱱ᱾ ᱚᱱᱟ ᱥᱟᱶ ᱥᱟᱶᱛᱮ ᱱᱚᱣᱟ ᱯᱚᱪᱷᱤᱢ ᱵᱟᱝᱜᱟᱞ ᱥᱮᱫ ᱠᱷᱚᱡ, ᱥᱚᱨᱠᱟᱨ ᱥᱮᱫ ᱠᱷᱚᱡ ᱢᱤᱫᱴᱟᱝ ᱯᱚᱪᱷᱤᱢ ᱵᱟᱝᱞᱟ ᱯᱚᱛᱨᱤᱠᱟ ᱦᱚᱸ ᱦᱩᱭ ᱞᱮᱱᱟ᱾ ᱚᱱᱟ ᱯᱚᱛᱨᱤᱠᱟ ᱢᱟᱫᱽᱫᱷᱚᱢ ᱛᱮ ᱦᱚᱸ ᱟᱭᱢᱟ ᱚᱱᱚᱞᱤᱭᱟᱹ ᱥᱮ ᱚᱱᱚᱬᱦᱤᱭᱟᱹ ᱠᱚᱠᱚ ᱵᱮᱱᱟᱣᱮᱱ ᱛᱟᱵᱚᱱᱟ᱾ ᱟᱨ ᱵᱟᱝᱜᱟᱞ ᱠᱚᱨᱮ ᱚᱠᱟ ᱯᱚᱛᱨᱤᱠᱟ, ᱚᱱᱛᱮᱱ ᱠᱚ ᱚᱱᱚᱬᱦᱮ ᱠᱚ ᱚᱱᱟ ᱠᱚᱠᱚ ᱚᱞᱮᱫ ᱠᱟᱱ ᱛᱟᱦᱮᱸ ᱠᱟᱱᱟ ᱵᱟᱝᱞᱟ ᱦᱚᱨᱚᱯ ᱛᱮ᱾ ᱚᱱᱠᱟ ᱞᱮᱠᱟᱛᱮ ᱧᱮᱞᱮᱫ ᱠᱟᱱᱟ ᱵᱚ, ᱯᱷᱤᱨ ᱟᱨᱦᱚᱸ ᱛᱟᱭᱱᱚᱢ ᱛᱮᱫᱚ 1971 ᱠᱷᱚᱱ ᱯᱷᱤᱨ ᱡᱩᱜᱽ ᱥᱤᱨᱡᱟᱹᱞ ᱟᱨ ᱥᱤᱸᱜᱟᱹᱲ ᱥᱟᱠᱣᱟ, ᱚᱱᱟ ᱠᱳᱞᱠᱟᱛᱟ ᱠᱷᱚᱱ ᱚᱱᱟ ᱩᱪᱷᱟᱹᱱᱚᱜ ᱮᱦᱚᱵ ᱮᱱᱟ, ᱚᱱᱟ ᱯᱚᱛᱨᱤᱠᱟ᱾ ᱚᱱᱟ ᱨᱮᱦᱚᱸ ᱟᱭᱢᱟ ᱰᱷᱮᱨ ᱚᱱᱚᱞᱤᱭᱟᱹ, ᱚᱱᱚᱬᱦᱤᱭᱟᱹ ᱚᱸᱰᱮ ᱠᱷᱚᱱ ᱠᱚ ᱡᱟᱱᱟᱢᱮᱱ ᱛᱟᱵᱚᱱᱟ ᱟᱨ ᱱᱚᱣᱟ ᱟᱵᱚ ᱥᱟᱶᱦᱮᱫ ᱥᱟᱜᱟᱲ ᱠᱚ ᱞᱟᱦᱟ ᱨᱟᱠᱟᱵ ᱠᱟᱜ ᱛᱟᱵᱚᱱᱟ᱾ ᱚᱱᱠᱟ ᱞᱮᱠᱟᱛᱮ 1980 ᱠᱷᱚᱱ, ᱵᱟᱝ, 1970 ᱠᱷᱚᱱ 80 ᱵᱤᱪ ᱨᱮᱫᱚ ᱯᱷᱤᱨ ᱟᱨᱦᱚᱸ ᱚᱱᱟ ᱪᱤᱠᱤ ᱵᱟᱵᱚᱫ ᱛᱮ ᱯᱷᱤᱨ ᱮᱯᱮᱨᱦᱮᱸᱰᱮᱡ ᱡᱟᱱᱟᱢ ᱮᱱᱟ᱾ ᱭᱟᱱᱤ ᱱᱚᱰᱮ ᱫᱚ ᱥᱴᱮᱴ ᱣᱟᱭᱤᱡ ᱡᱷᱟᱲᱠᱷᱚᱸᱰ ᱭᱟ ᱵᱟᱝ ᱵᱤᱦᱟᱨ ᱨᱮᱫᱚ ᱫᱮᱵᱽᱱᱟᱜᱽᱨᱤ ᱛᱮ ᱚᱞᱚᱜ ᱠᱟᱱ ᱛᱟᱦᱮᱸ ᱠᱟᱱᱟ, ᱯᱚᱥᱪᱤᱢ ᱵᱟᱝᱜᱟᱞ ᱨᱮᱫᱚ ᱵᱟᱝᱞᱟ ᱛᱮ ᱚᱞᱚᱜ ᱠᱟᱱ ᱛᱟᱦᱮᱸ ᱠᱟᱱᱟ᱾ ᱟᱫᱚ ᱚᱱᱠᱟ ᱞᱮᱠᱟᱛᱮ ᱯᱷᱤᱨ ᱟᱨᱦᱚᱸ ᱤᱱᱟᱹ ᱛᱟᱠ ᱨᱮᱜᱮ ᱚᱠᱟ ᱪᱤᱠᱤ ᱨᱮᱭᱟᱜ ᱵᱚᱞᱮ ᱡᱟᱹᱨᱩᱲ ᱯᱟᱲᱟᱣ ᱮᱱᱟ, ᱚᱞ ᱪᱤᱠᱤ ᱨᱮᱭᱟᱜ ᱠᱷᱚᱡᱽ ᱦᱩᱭᱩᱜ ᱠᱟᱱ ᱛᱟᱦᱮᱸ ᱠᱟᱱᱟ ᱩᱱ ᱡᱚᱠᱷᱮᱡ᱾ ᱭᱟᱱᱤ ᱟᱯᱱᱟᱨ ᱢᱚᱛᱞᱚᱵ ᱯᱟᱹᱨᱥᱤ ᱛᱮ ᱚᱠᱟ ᱟᱯᱱᱟᱨᱟᱜ ᱡᱩᱫᱤ ᱦᱚᱨᱚᱯ ᱛᱟᱦᱮᱱ ᱠᱷᱟᱡ ᱚᱱᱟᱜᱮ ᱢᱚᱡᱽ ᱦᱩᱭ ᱠᱚᱜᱼᱟ᱾ ᱟᱫᱚ ᱚᱱᱟ ᱮᱠᱥᱮᱯᱴ ᱛᱷᱚᱲᱟ ᱜᱟᱱ ᱫᱤᱠᱠᱟᱛ ᱦᱩᱭᱱᱟ᱾ ᱟᱫᱚ ᱚᱱᱠᱟ ᱞᱮᱠᱟᱛᱮ 10 ᱥᱟᱞ ᱜᱟᱱ ᱦᱟᱹᱵᱤᱡ ᱫᱚ ᱟᱵᱚ ᱵᱚ ᱚᱱᱟ ᱮᱠ ᱫᱩᱥᱨᱮᱭᱟᱜ ᱫᱳᱥᱟᱨᱳᱯ ᱭᱟ ᱵᱟᱹᱲᱤᱡ ᱢᱚᱡᱽ ᱪᱟᱨᱪᱟ ᱨᱮᱜᱮ ᱵᱚ ᱛᱟᱦᱮᱸᱭᱮᱱᱟ᱾ ᱟᱨ ᱚᱱᱠᱟ ᱞᱮᱠᱟᱛᱮ ᱱᱚᱜᱼᱚᱭ ᱯᱷᱤᱨ ᱤᱱᱟᱹ ᱠᱟᱛᱮ ᱫᱚ ᱮᱠᱥᱮᱯᱴ ᱮᱱᱟ ᱛᱟᱭᱱᱚᱢ ᱛᱮ 10 ᱥᱟᱞ ᱵᱟᱫ ᱚᱞᱪᱤᱠᱤ᱾ ᱟᱨ ᱱᱚᱜᱼᱚᱭ ᱚᱞᱪᱤᱠᱤ ᱱᱤᱛᱚᱜ ᱮᱠᱥᱮᱯᱴ ᱮᱱ ᱠᱷᱟᱡ ᱥᱤᱢᱟᱹ ᱪᱮᱫ ᱠᱚ ᱢᱮᱱᱟ, ᱵᱟᱝᱜᱟᱞ, ᱵᱤᱦᱟᱨ, ᱟᱥᱟᱢ, ᱩᱲᱤᱥᱥᱟ, ᱦᱟᱨ ᱡᱟᱭᱜᱟ ᱨᱮ ᱱᱤᱛᱚᱜ ᱫᱚ ᱱᱚᱣᱟ ᱚᱞᱪᱤᱠᱤ ᱮᱠᱥᱮᱯᱴ ᱮᱱ ᱤᱭᱟᱹᱛᱮ ᱱᱤᱛᱚᱜ ᱟᱹᱰᱤ ᱢᱚᱡᱽ ᱟᱵᱚᱣᱟᱜ ᱞᱟᱦᱟᱱᱛᱤ ᱞᱟᱹᱜᱤᱫ ᱱᱚᱣᱟ ᱥᱟᱱᱛᱟᱞᱤ ᱥᱟᱶᱦᱮᱫ ᱫᱚ ᱟᱹᱛ ᱚᱯᱥᱚᱨᱮ ᱧᱟᱢ ᱠᱮᱫᱟ᱾ ᱟᱫᱚ ᱢᱟ ᱱᱚᱰᱮ ᱜᱮ ᱤᱧᱟᱹᱜ ᱞᱟᱹᱭ ᱦᱟᱸᱰᱮ ᱱᱟᱰᱮ ᱪᱮᱫ ᱠᱚᱪᱚᱧ ᱜᱟᱹᱞᱛᱤ ᱠᱮᱫ ᱠᱷᱟᱡ ᱤᱠᱟᱹ ᱠᱟᱹᱧᱟᱹ ᱵᱚ᱾ ᱢᱟ ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ ᱢᱟᱹᱥᱤ ᱢᱟᱨᱟᱱᱰᱤ, ᱟᱹᱰᱤ ᱢᱚᱡᱽ ᱮ ᱛᱷᱩᱛᱤ ᱠᱮᱫᱟ᱾ ᱡᱟᱦᱟᱸ ᱠᱚ ᱯᱚᱛᱨᱤᱠᱟ ᱯᱟᱛᱷᱟᱢ ᱠᱚ ᱤᱫᱤ ᱠᱟᱛᱮ ᱱᱩᱭ ᱪᱚᱨᱪᱟ ᱠᱮᱫᱟ, ᱚᱱᱟ ᱠᱚᱫᱚ ᱥᱟᱹᱨᱤᱜᱮ ᱟᱫᱚ ᱟᱹᱰᱤ ᱱᱟᱯᱟᱭ, ᱦᱚᱲ ᱦᱚᱯᱚᱱ ᱨᱤᱱ ᱯᱮᱲᱟ, ᱯᱮᱲᱟ ᱦᱚᱲ, ᱦᱚᱲ ᱥᱚᱢᱵᱟᱫ, ᱱᱚᱣᱟ ᱠᱚ